ᱥᱟᱱᱟᱢ ᱠᱚ ᱥᱟᱹᱜᱩᱱ ᱫᱟᱨᱟᱢ ᱛᱮᱦᱮᱧ ᱟᱨ ᱢᱤᱫᱴᱮᱱ ᱱᱟᱣᱟ ᱵᱞᱚᱜ ᱛᱮ᱾ ᱟᱨ ᱴᱟᱭᱤᱢ ᱫᱚ ᱦᱟᱸᱜ ᱛᱟᱵᱚ 10ᱴᱟ ᱜᱟᱱ ᱦᱩᱭ ᱜᱚᱫ ᱮᱱᱟ᱾ ᱟᱨ ᱠᱟᱹᱢᱤ ᱥᱮᱱᱤᱧ ᱪᱟᱞᱟᱣ ᱧᱚᱜ ᱞᱮᱱᱟ, ᱚᱱᱛᱮ ᱠᱷᱚᱱ ᱨᱩᱣᱟᱹᱲ ᱠᱟᱹᱱᱟᱹᱧ᱾ ᱡᱮᱦᱳ ᱚᱲᱟᱜ ᱨᱮ ᱚᱠᱚᱭ ᱦᱚᱸ ᱵᱟᱹᱱᱩᱜ ᱠᱤᱱᱟ, ᱵᱟᱹᱦᱩ ᱛᱟᱹᱠᱤᱱ ᱢᱟ᱾ ᱟᱨ ᱵᱷᱟᱹᱵᱤ ᱤᱧ ᱫᱟᱠᱟ ᱫᱚ ᱤᱧ ᱠᱚᱛᱮ ᱜᱤᱧ ᱞᱩ ᱡᱚᱝᱟ ᱪᱮᱞᱮᱱᱚᱜ᱾ ᱟᱨ ᱯᱷᱳᱴᱳ ᱠᱤᱱ ᱪᱟᱞᱟᱣ ᱠᱟᱱᱟ, ᱠᱷᱚᱵᱚᱨᱤᱧ ᱵᱟᱲᱟᱭ ᱠᱮᱜᱼᱟ᱾ ᱛᱮᱦᱮᱧ ᱦᱟᱸᱜ ᱢᱤᱫᱴᱟᱝ ᱯᱨᱳᱜᱨᱟᱢ ᱢᱮᱱᱟᱜ ᱟᱠᱟᱫᱼᱟ, ᱚᱱᱟ ᱯᱨᱳᱜᱨᱟᱢ ᱥᱮᱱ ᱦᱟᱸᱜ ᱫᱟᱠᱟ ᱠᱚ ᱡᱚᱢ ᱵᱟᱲᱟ ᱠᱟᱛᱮ ᱪᱟᱞᱟᱣ ᱦᱩᱭᱩᱜᱼᱟ᱾ ᱟᱨ ᱫᱷᱤᱱᱟᱹᱝ ᱩᱛᱟᱹᱨ 3ᱴᱟ 4ᱴᱟ ᱜᱟᱱ ᱥᱚᱢᱚᱭ ᱢᱮᱱᱟᱜᱼᱟ, ᱠᱤᱱᱛᱩ ᱚᱱᱟ ᱢᱟᱲᱟᱝ ᱨᱮ ᱥᱟᱡᱟᱣ ᱥᱟᱯᱲᱟᱣ ᱠᱚ ᱦᱟᱸᱜ ᱠᱟᱹᱴᱤᱡ ᱨᱤᱦᱟᱨᱥᱮᱞ ᱠᱚ ᱢᱮᱱᱟᱜ ᱧᱚᱜᱼᱟ᱾ ᱟᱨ ᱪᱮᱫ ᱯᱨᱳᱜᱨᱟᱢ ᱦᱟᱸᱜ ᱞᱮ ᱪᱟᱞᱟᱜ ᱠᱟᱱᱟ, ᱛᱟᱵᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱱᱤᱦᱟᱹᱛ ᱯᱮ ᱵᱟᱲᱟᱭ ᱫᱟᱲᱮᱭᱟᱜᱼᱟ᱾ ᱟᱨ ᱱᱚᱜᱼᱚ ᱱᱚᱝᱠᱟ ᱛᱟᱵᱚ ᱛᱮᱦᱮᱧᱟᱜ ᱯᱨᱳᱜᱨᱟᱢ ᱫᱚ ᱱᱚᱜᱼᱚ ᱱᱚᱝᱠᱟᱱ ᱡᱤᱱᱤᱥ ᱫᱚᱨᱠᱟᱨᱚᱜ ᱠᱟᱱᱟ ᱦᱟᱸᱜ᱾ ᱪᱮᱫ ᱞᱮᱠᱟ ᱧᱮᱞᱚᱜ ᱠᱟᱱᱟ? ᱪᱮᱫ ᱞᱮᱠᱟ ᱧᱮᱞᱚᱜ ᱠᱟᱱᱟ, ᱟᱢ ᱞᱟᱹᱭ ᱢᱮ᱾ ᱦᱟᱥᱟ ᱢᱟᱜᱟᱜ ᱞᱮᱠᱟ᱾ ᱦᱟᱥᱟ ᱢᱟᱜᱟᱜ? ᱚᱱᱟ ᱠᱟᱸᱛ ᱠᱚ ᱜᱮᱫ ᱞᱮᱠᱟ᱾ ᱦᱳᱭ, ᱚᱱᱠᱟ ᱧᱮᱞᱚᱜ ᱠᱟᱱᱟ᱾ ᱟᱨ ᱚᱱᱟ ᱠᱟᱹᱯᱤ ᱠᱟᱹᱯᱤᱭᱟᱜ ᱦᱚᱸ ᱞᱮᱠᱟ ᱦᱚᱸ ᱧᱮᱞᱚᱜ ᱠᱟᱱᱟ᱾ ᱡᱟᱛᱨᱟ ᱨᱩ ᱞᱮᱠᱟ᱾ ᱵᱷᱤᱞᱮᱱ ᱢᱟ ᱤᱧ, ᱟᱢ ᱢᱟ᱾ ᱵᱟᱝ, ᱟᱨ ᱡᱟᱛᱨᱟᱭᱮᱫ ᱞᱮᱠᱟ ᱱᱚᱰᱮᱢ ᱡᱟᱛᱨᱟᱭᱮᱫ ᱫᱚ, ᱟᱢ ᱫᱚ ᱚᱱᱟ ᱡᱟᱛᱨᱟᱢ ᱪᱟᱞᱟᱜᱼᱟ ᱥᱮ ᱪᱮᱫ ᱪᱤᱠᱟᱹᱱᱟᱢ ᱪᱟᱞᱟᱜ ᱠᱟᱱᱟ? ᱥᱮ ᱤᱧ ᱮᱲᱮ ᱠᱟᱛᱮ ᱡᱟᱛᱨᱟ ᱜᱮᱢ ᱪᱟᱞᱟᱜ ᱞᱟᱹᱜᱤᱫ? ᱵᱟᱝᱟ, ᱡᱟᱛᱨᱟ ᱵᱟᱹᱧ ᱞᱟᱹᱭ ᱦᱚᱴᱚ ᱟᱢᱟ᱾ A few moments later. ᱟᱨ ᱦᱮᱡ ᱥᱮᱴᱮᱨᱮᱱ ᱛᱟᱵᱚᱱᱟᱹᱧ ᱦᱟᱸᱜ ᱢᱚᱱᱛᱟᱥᱚᱨ ᱛᱮ᱾ ᱟᱨ ᱱᱚᱜᱼᱚ ᱱᱚᱝᱠᱟ ᱱᱩᱭ ᱢᱤᱥᱛᱨᱤ ᱠᱟᱹᱴᱤᱡ ᱵᱟᱭ ᱠᱩᱥᱤ ᱫᱷᱟᱨᱟ ᱟᱫ ᱛᱤᱧᱟ᱾ ᱟᱫᱚ ᱠᱷᱟᱹᱲᱭᱟᱹ ᱧᱚᱜ ᱠᱮᱜᱼᱟ, ᱡᱤᱞᱤᱧ ᱧᱚᱜ ᱤᱧ ᱟᱹᱜᱩ ᱞᱮᱜᱼᱟ ᱛᱚ᱾ ᱟᱫᱚ ᱱᱚᱜᱼᱚ ᱱᱚᱛᱮ ᱠᱷᱟᱹᱲᱭᱟᱹ ᱜᱤᱰᱤ ᱠᱟᱜ ᱛᱤᱧᱟᱹ᱾ ᱱᱩᱭ ᱢᱤᱥᱛᱨᱤ ᱦᱟᱸᱜ ᱢᱮᱱᱟᱭ ᱛᱟᱞᱮᱭᱟ᱾ ᱟᱨ ᱥᱟᱨ ᱠᱚᱦᱚᱸ ᱞᱚᱫᱮ ᱦᱟᱸᱥᱫᱟ ᱪᱷᱩᱴᱟᱹᱣ ᱠᱟᱱᱟ, ᱟᱜ ᱥᱟᱨ ᱠᱚ ᱵᱮᱱᱟᱣ ᱠᱚ ᱟᱹᱰᱤ ᱡᱳᱨ ᱜᱮ᱾ ᱟᱨ ᱱᱚᱜᱼᱚ ᱱᱚᱛᱮ ᱨᱮ ᱯᱩᱨᱟᱹ ᱨᱮᱰᱤ ᱠᱟᱛᱮ ᱢᱮᱱᱟᱜᱼᱟ᱾ ᱱᱚᱛᱮ ᱨᱮᱫᱚ ᱵᱟᱹᱧ ᱠᱚᱭᱚᱜ ᱟᱠᱟᱫ ᱛᱟᱦᱮᱸ ᱫᱚ, ᱱᱚᱛᱮ ᱨᱮᱜᱮ ᱚᱨᱤᱡᱤᱱᱟᱞ ᱢᱟ᱾ ᱱᱚᱜᱼᱚ ᱱᱚᱝᱠᱟ ᱢᱮᱱᱟᱜ ᱟᱠᱟᱫ, ᱯᱩᱨᱟᱹ ᱧᱮᱞᱚᱜ ᱠᱟᱱᱟ, ᱢᱟᱱᱮ ᱱᱚᱣᱟ ᱫᱚ ᱵᱩᱥᱟᱹ ᱜᱚᱡ ᱩᱛᱟᱹᱨ ᱞᱮᱠᱟ᱾ ᱟᱨ ᱟᱜ ᱥᱟᱨ ᱠᱚᱦᱚᱸ ᱱᱚᱛᱮ ᱨᱮ ᱢᱮᱱᱟᱜ ᱟᱠᱟᱫ ᱱᱟᱦᱟᱜ᱾ ᱱᱚᱜᱼᱚᱭ ᱱᱚᱝᱠᱟ ᱜᱩᱲᱫᱟᱹ ᱜᱤᱰᱤ ᱟᱠᱟᱫ ᱠᱚ, ᱨᱚᱦᱚᱲ ᱛᱟᱥᱮ ᱨᱚᱦᱚᱲ ᱠᱟᱱᱟ ᱦᱟᱸᱜ ᱱᱚᱣᱟ ᱫᱚ᱾ ᱟᱨ ᱱᱚᱜᱼᱚ ᱱᱚᱛᱮ ᱨᱮ ᱴᱟᱢᱟᱠ ᱠᱚᱫᱚ ᱦᱟᱸᱜ ᱫᱚᱦᱚ ᱟᱠᱟᱱᱟ, ᱚᱱᱟ ᱠᱚᱦᱚᱸ ᱯᱩᱨᱟᱹ ᱥᱟᱡᱟᱣ ᱥᱟᱯᱲᱟᱣ ᱠᱟᱛᱮ ᱨᱮᱰᱤ ᱟᱠᱟᱱᱟ, ᱥᱩᱱᱩᱢ ᱚᱡᱚᱜ ᱠᱟᱛᱮ ᱢᱮᱱᱟᱜᱼᱟ᱾ ᱟᱨ ᱫᱷᱤᱱᱟᱹᱝ ᱦᱟᱸᱜ ᱵᱟᱹᱨᱯᱟᱫᱟ ᱞᱮ ᱫᱩᱞᱠᱟᱹᱣᱟ ᱢᱮᱱᱛᱮ ᱞᱮ ᱵᱷᱟᱹᱵᱤ ᱵᱟᱲᱟᱭᱮᱫᱼᱟ᱾ ᱟᱨ ᱱᱚᱣᱟ ᱥᱟᱯᱲᱟᱣ ᱛᱟᱞᱮ ᱫᱚ ᱦᱟᱸᱜ ᱨᱩᱛ ᱯᱟᱺᱰᱩ ᱨᱩᱥᱤᱠᱟ ᱜᱟᱶᱛᱟ ᱵᱷᱚᱸᱡᱽ ᱵᱟᱨᱚᱯᱟᱲᱟ᱾ ᱟᱨ ᱟᱹᱭᱩᱨᱤᱭᱟᱹ ᱜᱚᱢᱠᱮ ᱦᱚᱸ ᱱᱚᱛᱮ ᱨᱮ ᱢᱮᱱᱟᱭ ᱛᱟᱞᱮᱭᱟ ᱦᱟᱸᱜ, ᱠᱟᱠᱟ᱾ ᱠᱟᱹᱢᱤᱭᱟᱹ ᱠᱚᱲᱟ ᱠᱚᱦᱚᱸ ᱥᱟᱸᱜᱮ ᱜᱮᱭᱟᱞᱮ ᱱᱚᱛᱮ ᱨᱮ, ᱠᱟᱠᱟ ᱩᱱᱤ ᱦᱚᱸ ᱡᱳᱨᱥᱳᱨᱮ ᱪᱷᱩᱴᱟᱹᱣ ᱠᱟᱱᱟ᱾ ᱱᱩᱭ ᱜᱟᱱᱚᱜ ᱛᱟᱵᱚ ᱛᱚ? ᱜᱟᱱᱚᱜᱼᱟ? ᱟᱨ ᱪᱩᱱᱩ ᱵᱷᱟᱹᱭ ᱠᱮᱢᱨᱟ ᱢᱮᱱ ᱦᱚᱸ ᱢᱮᱱᱟᱭ ᱜᱮ ᱛᱟᱞᱮᱭᱟ ᱱᱚᱛᱮ ᱨᱮ᱾ ᱟᱨ ᱵᱷᱤᱰᱤᱭᱳ ᱨᱮ ᱦᱟᱸᱜ ᱱᱚᱝᱠᱟ ᱜᱮ ᱠᱚᱱᱴᱤᱱᱤᱭᱩ ᱛᱟᱦᱮᱱ ᱛᱟᱵᱚᱱ ᱯᱮ᱾ ᱫᱷᱤᱱᱟᱹᱝ ᱵᱟᱹᱨᱯᱟᱫᱟ ᱦᱟᱸᱜ ᱞᱮ ᱪᱟᱞᱟᱜ ᱠᱟᱱᱟ᱾ ᱪᱮᱫ ᱯᱨᱳᱜᱨᱟᱢ ᱚᱱᱟ ᱢᱟ ᱦᱟᱸᱜ ᱵᱟᱹᱧ ᱞᱟᱹᱭ ᱦᱟᱛᱟᱲᱮᱫ ᱜᱮᱭᱟ, ᱟᱨ ᱧᱮᱞ ᱢᱩᱪᱟᱹᱫ ᱞᱮᱠᱷᱟᱱ ᱯᱮ ᱵᱟᱲᱟᱭ ᱫᱟᱲᱮᱭᱟᱜᱼᱟ ᱪᱮᱫ ᱯᱨᱳᱜᱨᱟᱢ ᱨᱮ ᱦᱟᱸᱜ ᱞᱮ ᱪᱟᱞᱟᱜ ᱠᱟᱱᱟ᱾ A few moments later. ᱟᱨ ᱱᱤᱛᱚᱜ ᱫᱚ ᱦᱟᱸᱜ ᱛᱟᱵᱚ ᱠᱮᱸᱫᱩᱣᱟᱹ ᱢᱟᱴᱷ ᱫᱟᱨᱮ ᱩᱢᱩᱞ ᱨᱮ ᱦᱟᱸᱜ ᱞᱮ ᱥᱟᱡᱟᱣ ᱥᱟᱯᱲᱟᱣ ᱧᱚᱜᱚᱜ ᱠᱟᱱᱟ᱾ ᱟᱨ ᱥᱚᱢᱚᱭ ᱠᱚ ᱦᱩᱭ ᱪᱟᱵᱟᱭᱮᱱᱟ, ᱟᱹᱰᱤ ᱞᱮ ᱟᱸᱫᱩᱨ ᱢᱟᱸᱫᱩᱨᱚᱜ ᱠᱟᱱᱟ᱾ ᱥᱚᱢᱚᱭ ᱵᱟᱡᱟᱣ ᱜᱚᱫ ᱮᱱᱟ 3:30ᱴᱟ ᱜᱟᱱ᱾ ᱟᱫᱚ ᱠᱚᱲᱟ ᱠᱚ ᱢᱮᱱᱟᱜ ᱠᱚᱣᱟ, ᱦᱟᱱᱮ ᱦᱟᱱᱛᱮ ᱨᱮ ᱞᱩᱠ ᱵᱟᱲᱟᱭᱮᱫ ᱛᱟᱞᱮᱭᱟ ᱦᱤᱨᱳ ᱠᱚᱲᱟ᱾ ᱯᱩᱨᱟᱹ ᱱᱚᱝᱠᱟ ᱥᱟᱡᱟᱣ ᱥᱟᱯᱲᱟᱣ ᱠᱚᱫᱚ ᱠᱚᱢᱯᱞᱤᱴ ᱩᱛᱟᱹᱨᱮᱱ ᱛᱟᱞᱮᱭᱟ᱾ ᱟᱨ ᱥᱮᱴᱮᱨ ᱩᱛᱟᱹᱨ ᱦᱟᱸᱰᱮ ᱩᱛᱟᱹᱨ ᱟᱨ ᱫᱷᱩᱲᱟᱹ ᱵᱮᱱᱟᱣ ᱦᱩᱭᱩᱜᱼᱟ ᱵᱷᱤᱰᱤᱭᱳ ᱫᱚ᱾ ᱟᱨ ᱱᱚᱝᱠᱟ ᱞᱮ ᱥᱟᱡᱟᱣ ᱵᱟᱲᱟᱭᱮᱱᱟ᱾ ᱵᱟᱯᱞᱟ ᱫᱚ ᱵᱟᱵᱟ ᱟᱠᱟᱱᱟᱹᱧ᱾ ᱱᱟᱣᱟ ᱱᱟᱣᱟ ᱵᱟᱵᱟ ᱟᱠᱟᱱᱟᱭ᱾ ᱪᱤᱞᱤ ᱜᱤᱫᱽᱨᱟᱹ ᱦᱩᱭᱮᱱ ᱛᱟᱢᱟ? ᱟᱵᱚ ᱜᱮ᱾ ᱟᱵᱚ ᱜᱮ᱾ ᱦᱳᱭ᱾ ᱵᱟᱥ, ᱱᱚᱝᱠᱟᱱᱟᱜ ᱜᱮᱵᱚ ᱟᱹᱭᱩᱨᱮᱭᱟ ᱟᱫᱚ ᱵᱟᱝ? ᱱᱚᱝᱠᱟ ᱜᱮ᱾ ᱱᱚᱝᱠᱟ ᱜᱮ ᱵᱟᱝ? ᱟᱨ ᱪᱮᱫ ᱤᱧ ᱞᱟᱹᱭᱟ, ᱱᱚᱜᱼᱚᱭ ᱟᱵᱚ ᱞᱮᱠᱟᱱᱤᱡ ᱠᱷᱟᱱ ᱫᱚ ᱟᱵᱚᱣᱟᱜ ᱦᱚᱨ ᱰᱟᱦᱟᱨ ᱛᱮᱜᱮ ᱵᱚ ᱟᱹᱜᱩᱭᱟ ᱟᱫᱚ᱾ ᱴᱷᱤᱠ ᱜᱮᱭᱟ ᱛᱚᱵᱮ, ᱥᱚᱡᱽ ᱥᱟᱯᱲᱟᱣ ᱦᱩᱭ ᱜᱚᱫ ᱱᱟᱞᱮ ᱟᱨ ᱦᱟᱸᱜ ᱞᱮ ᱨᱮᱞᱟᱣ ᱩᱰᱩᱠ ᱩᱛᱟᱹᱨᱚᱜ ᱞᱟᱹᱜᱤᱫ ᱦᱟᱸᱜ᱾ ᱮᱴᱟᱜ ᱞᱮᱠᱟᱱ ᱰᱨᱮᱥ ᱮᱢ ᱞᱟᱜᱟᱣ ᱠᱮᱫ? ᱢᱮᱱᱟᱜ ᱛᱤᱧᱟᱹ ᱵᱷᱟᱹᱭ ᱵᱷᱤᱛᱤᱨ ᱨᱮ᱾ ᱵᱷᱤᱛᱤᱨ ᱨᱮ? ᱚ ᱦᱚᱸ, ᱚ ᱦᱚᱸ, ᱴᱷᱤᱠ ᱜᱮᱭᱟ, ᱴᱷᱤᱠ ᱜᱮᱭᱟ᱾ ᱯᱷᱟᱭᱱᱟᱞᱤ ᱵᱟᱹᱨᱯᱟᱫᱟ ᱛᱟᱞᱮ ᱦᱮᱡ ᱥᱮᱴᱮᱨ ᱩᱛᱟᱹᱨ ᱟᱠᱟᱱᱟ ᱦᱟᱸᱜ᱾ ᱟᱨ ᱯᱟᱨᱯᱷᱚᱨᱢᱮᱱᱥ ᱦᱟᱸᱜ ᱟᱨ ᱢᱤᱫ ᱰᱚᱸᱰᱮᱠ ᱯᱚᱨᱮ ᱜᱟᱱ ᱜᱮ ᱦᱟᱸᱜ ᱞᱮ ᱮᱦᱚᱵᱟ᱾ ᱟᱨ ᱟᱞᱮ ᱥᱩᱢᱩᱝ ᱫᱚ ᱵᱟᱝ, ᱟᱹᱰᱤᱜᱟᱱ ᱟᱭᱢᱟ ᱟᱹᱛᱩ ᱠᱚᱨᱮᱱ ᱠᱚ ᱦᱮᱡ ᱥᱮᱴᱮᱨ ᱟᱠᱟᱱᱟ ᱦᱟᱸᱜ, ᱱᱚᱛᱮ ᱧᱮᱞ ᱧᱚᱜ ᱠᱚᱯᱮ᱾ ᱟᱜᱼᱥᱟᱨ ᱠᱚ ᱱᱚᱛᱮ ᱨᱮ ᱢᱮᱱᱟᱜ ᱟᱠᱟᱫ, ᱟᱹᱰᱤ ᱜᱟᱫᱟ ᱜᱟᱫᱟ ᱞᱮ ᱟᱹᱜᱩ ᱯᱮᱨᱮᱡ ᱟᱠᱟᱫᱼᱟ᱾ ᱯᱨᱳᱜᱨᱟᱢ ᱫᱚᱞᱮ ᱪᱟᱵᱟ ᱜᱚᱫ ᱠᱟᱜᱼᱟ᱾ ᱡᱟᱦᱟᱸ ᱞᱮᱠᱟ ᱛᱟᱦᱮᱸ ᱠᱟᱱᱟ, ᱦᱟᱱᱟ ᱚᱢᱵᱤᱠᱟ ᱢᱚᱱᱫᱤᱨ ᱠᱷᱚᱱᱟᱜ ᱱᱚᱣᱟ ᱯᱳᱸᱣᱪᱷᱟᱣ ᱯᱟᱹᱲᱤᱭᱟᱹ᱾ ᱟᱨ ᱟᱹᱰᱤ ᱡᱚᱢᱠᱟᱣ ᱞᱮ ᱡᱚᱢᱠᱟᱣ ᱠᱮᱜᱼᱟ᱾ ᱟᱨ ᱱᱚᱛᱮ ᱨᱮ ᱵᱚᱲᱚᱫᱟ ᱛᱟᱹᱠᱤᱱ ᱠᱤᱱ ᱯᱷᱳᱴᱳ ᱠᱤᱱ ᱩᱴᱷᱟᱹᱣ ᱧᱚᱜᱚᱜ ᱠᱟᱱᱟ᱾ ᱟᱨ ᱠᱚᱲᱟ ᱠᱚ ᱛᱟᱞᱮ ᱜᱚᱴᱟ ᱢᱮᱱᱟᱜ ᱠᱚᱣᱟ, ᱥᱟᱨ ᱦᱚᱸ ᱛᱟᱞᱮ ᱢᱮᱱᱟᱭ ᱜᱮᱭᱟ᱾ ᱟᱨ ᱯᱩᱨᱟᱹ ᱪᱮᱴᱨᱟ ᱞᱮᱠᱟ ᱧᱮᱞᱚᱜ ᱠᱟᱱᱟ᱾ ᱯᱩᱨᱟᱹ ᱡᱚᱢ ᱜᱚᱫ ᱠᱟᱱ ᱞᱮᱠᱟᱢ ᱵᱩᱡᱷᱟᱹᱣᱟ, ᱯᱩᱨᱟᱹ ᱪᱮᱴᱨᱟ ᱞᱮᱠᱟ ᱠᱚ ᱡᱩᱛ ᱠᱟᱫᱮᱭᱟ᱾ ᱟᱨ ᱟᱹᱰᱤ ᱵᱟᱜᱚ ᱧᱮᱞᱚᱜ ᱠᱟᱱᱟ᱾ ᱟᱨ ᱱᱚᱣᱟ ᱡᱷᱚᱞᱚᱠ ᱫᱚ ᱦᱟᱸᱜ ᱟᱵᱚ ᱥᱤᱢᱲᱤᱯᱟᱲ ᱵᱩᱨᱩ ᱨᱮᱱᱟᱜ, ᱢᱟᱱᱮ, ᱦᱚᱨᱛᱮ ᱵᱩᱨᱩ ᱵᱚᱞᱚ ᱟᱠᱟᱱ ᱞᱮᱠᱟ ᱵᱩᱡᱷᱟᱹᱜ ᱠᱟᱱᱟ᱾ ᱯᱩᱨᱟᱹ ᱵᱩᱨᱩ ᱫᱤᱥᱚᱢ ᱥᱮᱸᱫᱽᱨᱟ ᱠᱚᱲᱟ ᱞᱮᱠᱟ ᱧᱮᱞᱚᱜ ᱠᱟᱱᱟ ᱱᱚᱜᱼᱚ ᱱᱚᱝᱠᱟ᱾ ᱵᱩᱨᱩ ᱫᱤᱥᱚᱢ ᱥᱮᱸᱫᱽᱨᱟ ᱠᱚᱲᱟ ᱞᱮᱠᱟ᱾ ᱟᱫᱚ ᱥᱟᱨ ᱢᱟᱱᱮ ᱟᱹᱰᱤ ᱰᱮᱧᱡᱟᱨ ᱜᱮ᱾ ᱢᱟᱱᱮ ᱢᱮᱱᱠᱷᱟᱱ ᱵᱩᱨᱩ ᱞᱮᱠᱟ ᱥᱮ ᱛᱟᱵ ᱜᱚᱫᱚᱜ ᱞᱮᱠᱟ ᱧᱮᱞᱚᱜ ᱠᱟᱱᱟ᱾ ᱢᱟ ᱠᱟᱠᱟ, ᱢᱟ ᱡᱟᱦᱟᱱᱟᱜ ᱠᱟᱹᱴᱤᱡ ᱞᱟᱹᱭ ᱧᱚᱜ ᱵᱤᱱ᱾ ᱟᱫᱚ ᱱᱚᱣᱟ ᱢᱚᱭᱫᱟᱱ ᱨᱮᱜᱮ, ᱦᱳᱭ᱾ ᱟᱫᱚ ᱱᱟᱜ ᱪᱮᱫ ᱵᱚ ᱞᱟᱹᱭᱟ, ᱱᱚᱣᱟ ᱵᱚ ᱞᱟᱸᱜᱟ ᱧᱚᱜ ᱟᱠᱟᱱᱟ ᱟᱨ ᱢᱟ ᱦᱟᱸᱜ ᱫᱚᱱ ᱫᱚᱱ ᱛᱮ, ᱟᱨ ᱞᱟᱹᱭ ᱠᱟᱛᱷᱟ ᱢᱟ ᱢᱮᱱᱟᱜ ᱜᱮᱭᱟ, ᱱᱚᱣᱟ ᱥᱮᱫᱟᱭ ᱨᱮᱭᱟᱜ ᱨᱟᱢ ᱞᱚᱠᱷᱚᱱ ᱡᱮᱛᱮ ᱵᱮᱲᱮ ᱱᱟᱜ ᱠᱤᱱ ᱞᱟᱹᱲᱦᱟᱹᱭ ᱞᱮᱫᱼᱟ, ᱚᱱᱟ ᱨᱮᱭᱟᱜ ᱜᱮ ᱱᱟᱦᱟᱜ ᱱᱚᱣᱟ ᱥᱟᱨᱮᱡ ᱚᱝᱥᱚ ᱠᱟᱱ ᱠᱷᱟᱹᱛᱤᱨ ᱟᱫᱚ ᱚᱱᱟ ᱠᱚᱵᱚᱱ ᱫᱮᱠᱷᱟᱣ ᱵᱟᱲᱟ ᱧᱚᱜ ᱠᱮᱭᱟ, ᱦᱚᱲ ᱠᱚ ᱟᱫᱚᱜ ᱠᱟᱱᱟ ᱛᱚ᱾ ᱦᱳᱭ, ᱦᱳᱭ, ᱦᱳᱭ᱾ ᱢᱟ ᱵᱚᱭᱦᱟ, ᱟᱹᱵᱤᱱ ᱩᱯᱨᱩᱢ ᱠᱟᱹᱴᱤᱡ ᱞᱟᱹᱭ ᱧᱚᱜ ᱵᱤᱱ᱾ ᱧᱩᱛᱩᱢ ᱫᱚ? ᱟᱹᱞᱤᱧᱟᱜ ᱧᱩᱛᱩᱢ ᱫᱚ ᱡᱩᱱᱟ ᱢᱩᱨᱢᱩ᱾ ᱟᱹᱛᱩ ᱨᱩᱝᱜᱤ ᱵᱷᱩᱲᱩᱣᱟ? ᱨᱩᱝᱜᱤ ᱵᱷᱩᱲᱩᱣᱟ, ᱟᱹᱛᱩ ᱨᱩᱝᱜᱤ ᱵᱷᱩᱲᱩᱣᱟ᱾ ᱟᱹᱰᱤ ᱜᱟᱱ ᱴᱚᱞᱟ ᱨᱮᱱ ᱞᱟᱹᱭ ᱠᱟᱜᱼᱟ, ᱨᱩᱝᱜᱤ ᱵᱷᱩᱲ, ᱢᱚᱱᱛᱟᱥᱚᱲ, ᱫᱟᱨᱟᱢ ᱜᱷᱩᱴᱩ, ᱟᱨ ᱛᱩᱭᱩ ᱜᱷᱩᱴᱩ ᱠᱚ ᱡᱟᱦᱟᱸ ᱛᱤᱱᱟᱹᱜ ᱚᱱᱟ ᱟᱞᱮ ᱵᱟᱝᱠᱚ ᱴᱚᱞᱟ, ᱵᱟᱲᱮ ᱫᱟᱜ, ᱜᱚᱴᱟ ᱨᱮ ᱢᱮᱥᱟ ᱠᱟᱛᱮ ᱞᱮ ᱦᱮᱡ ᱟᱠᱟᱱᱟ, ᱠᱷᱩᱵ ᱥᱟᱸᱜᱮ ᱞᱮ ᱦᱮᱡ ᱟᱠᱟᱱᱟ᱾ ᱟᱨ ᱱᱚᱜᱼᱚ ᱱᱚᱝᱠᱟ ᱟᱫᱚ᱾ A few moments later. ᱛᱚᱵᱮ ᱛᱮᱦᱮᱧᱟᱜ ᱵᱞᱚᱜ ᱵᱷᱤᱰᱤᱭᱳ ᱫᱚ ᱦᱟᱸᱜ ᱱᱤᱝᱠᱟᱹ ᱫᱷᱟᱨᱟ ᱜᱮ᱾ ᱟᱨ ᱚᱠᱚᱭ ᱠᱚ ᱪᱮᱱᱮᱞ ᱟᱹᱣᱨᱤ ᱵᱚᱱ ᱥᱟᱵᱥᱠᱨᱟᱭᱤᱵᱟ, ᱥᱟᱵᱥᱠᱨᱟᱭᱤᱵ ᱧᱚᱜ ᱠᱟᱜ ᱢᱟᱵᱚ, ᱟᱨ ᱤᱱᱟᱹᱠᱷᱟᱱ ᱩᱥᱟᱹᱨᱟ ᱧᱚᱜ ᱵᱷᱤᱰᱤᱭᱳ ᱯᱮ ᱧᱟᱢ ᱫᱟᱲᱮᱭᱟᱜᱼᱟ ᱤᱱᱟᱹᱠᱷᱟᱱ ᱫᱚ᱾ ᱟᱨ ᱢᱟ ᱛᱚᱵᱮ ᱤᱱᱟᱹᱜ ᱨᱮᱜᱮᱧ ᱛᱷᱩᱠᱟᱹᱢ ᱫᱚᱦᱚ ᱠᱮᱜᱼᱟ᱾